ᱜᱟᱨᱡᱮᱱ ᱚᱠᱟ ᱨᱮᱠᱚ ᱰᱤᱥᱤᱥᱚᱱ ᱠᱚ ᱦᱟᱛᱟᱣᱟ, ᱚᱠᱟ ᱴᱷᱮᱡ ᱵᱟᱯᱞᱟ ᱠᱚ ᱴᱷᱤᱠᱟ, ᱚᱸᱰᱮ ᱜᱮ ᱵᱟᱯᱞᱟ ᱦᱩᱭ ᱫᱚᱨᱠᱟᱨ᱾ ᱡᱮ ᱠᱤᱪᱷᱩ ᱡᱟᱭᱜᱟ ᱪᱮᱫ ᱧᱮᱞᱚᱜ ᱠᱟᱱᱟ ᱡᱮ ᱠᱚᱲᱟ ᱵᱤᱫᱮᱥ ᱠᱚ ᱪᱟᱞᱟᱜ ᱠᱟᱱᱟ ᱠᱚ ᱚᱲᱟᱜ ᱨᱮᱱᱟᱜ ᱥᱚᱝᱥᱟᱨ ᱪᱟᱞᱟᱣ ᱞᱟᱹᱜᱤᱫ, ᱡᱮ ᱜᱟᱨᱡᱮᱱ ᱠᱚ ᱞᱟᱹᱭᱮᱫ ᱠᱟᱱ ᱛᱟᱦᱮᱱᱟ ᱡᱮ ᱛᱤᱦᱤᱧ ᱜᱟᱯᱟ ᱨᱮᱱ ᱠᱚᱲᱟ ᱠᱩᱲᱤ ᱱᱤᱡᱮ ᱛᱮᱠᱚ ᱵᱟᱯᱞᱟᱜ ᱠᱟᱱᱟ ᱠᱚ, ᱵᱟᱨ ᱫᱤᱱ ᱠᱚ ᱛᱟᱦᱮᱱ ᱠᱟᱱᱟ, ᱩᱰᱩᱠ ᱦᱤᱡᱩᱜ ᱠᱟᱱᱟ ᱠᱚ᱾ ᱟᱵᱚ ᱯᱨᱚᱛᱤᱴᱤ ᱦᱚᱲᱟᱜ ᱞᱟᱭᱤᱯᱷ ᱨᱮᱜᱮ ᱢᱤᱫᱴᱮᱡ ᱯᱟᱨᱴ ᱦᱤᱡᱩᱜᱼᱟ, ᱡᱮᱴᱟ ᱫᱚ ᱦᱩᱭᱩᱜ ᱠᱟᱱᱟ ᱵᱟᱯᱞᱟ᱾ ᱛᱚ ᱱᱤᱭᱟᱹ ᱵᱟᱯᱞᱟ ᱯᱨᱚᱥᱮᱥ ᱡᱩᱫᱤ ᱵᱚᱱ ᱧᱮᱞ ᱞᱮᱠᱷᱟᱡ, ᱠᱤᱪᱷᱩ ᱥᱚᱝᱠᱷᱚᱠ ᱠᱚᱲᱟ ᱠᱩᱲᱤ ᱢᱮᱱᱟᱜ ᱠᱚᱣᱟ, ᱱᱤᱡᱮ ᱛᱮᱜᱮ ᱠᱚ ᱠᱩᱥᱤ ᱡᱚᱱᱚᱜ ᱠᱟᱱᱟ ᱠᱚ, ᱛᱟᱨᱯᱚᱨᱮ ᱠᱚ ᱛᱟᱦᱮᱱ ᱠᱟᱱᱟ ᱠᱚ᱾ ᱟᱨ ᱢᱤᱫ ᱯᱚᱠᱷᱚ ᱦᱚᱲ ᱢᱮᱱᱟᱜ ᱠᱚᱣᱟ, ᱡᱮᱜᱩᱞᱳ ᱥᱟᱢᱟᱡᱤᱠ ᱚᱱᱩᱥᱴᱷᱟᱱ, ᱮᱨᱮᱧᱡᱽ ᱢᱮᱨᱮᱡᱽ ᱠᱟᱛᱮ ᱠᱤᱱᱛᱩ ᱠᱚ ᱵᱟᱯᱞᱟᱜ ᱠᱟᱱᱟ᱾ ᱛᱚ ᱱᱤᱭᱟᱹ ᱵᱟᱯᱞᱟ ᱯᱨᱚᱥᱮᱥ ᱯᱚᱨᱚᱵᱚᱨᱛᱤ ᱠᱟᱯᱤᱞ ᱞᱟᱭᱤᱯᱷ ᱨᱮ ᱪᱮᱫ ᱯᱨᱚᱵᱞᱮᱢ ᱦᱩᱭᱩᱜ ᱠᱟᱱᱟ, ᱥᱮ ᱟᱵᱚᱣᱟᱜ ᱥᱚᱢᱟᱡᱽ ᱨᱮ ᱮᱢᱚᱱ ᱪᱮᱫ ᱤᱯᱷᱮᱠᱴ ᱠᱚ ᱦᱩᱭᱩᱜ ᱠᱟᱱᱟ, ᱚᱱᱟ ᱱᱤᱭᱮ ᱜᱮ ᱠᱤᱱᱛᱩ ᱛᱮᱦᱮᱧ ᱨᱮᱱᱟᱜ ᱵᱷᱤᱰᱤᱭᱳ᱾ ᱛᱚ ᱯᱨᱚᱛᱷᱚᱢ ᱨᱮᱜᱮᱧ ᱢᱮᱱᱫᱟ ᱮᱨᱮᱧᱡᱽ ᱢᱮᱨᱮᱡᱽ, ᱡᱮᱠᱷᱟᱱᱮ ᱡᱟᱹᱥᱛᱤᱨ ᱵᱷᱟᱜᱽ ᱜᱮ ᱛᱟᱦᱮᱱ ᱠᱟᱱᱟ ᱡᱮ ᱜᱟᱨᱡᱮᱱ ᱚᱠᱟ ᱨᱮᱠᱚ ᱰᱤᱥᱤᱥᱚᱱ ᱠᱚ ᱦᱟᱛᱟᱣᱟ, ᱚᱠᱟ ᱴᱷᱮᱡ ᱵᱟᱯᱞᱟ ᱠᱚ ᱴᱷᱤᱠᱟ, ᱚᱸᱰᱮ ᱜᱮ ᱵᱟᱯᱞᱟ ᱦᱩᱭ ᱫᱚᱨᱠᱟᱨ᱾ ᱛᱚ ᱜᱟᱨᱡᱮᱱᱟᱜ ᱱᱤᱭᱟᱹ ᱜᱮ ᱩᱱᱠᱩᱣᱟᱜ ᱮᱠᱥᱯᱮᱨᱤᱭᱮᱱᱥ, ᱡᱮᱴᱟ ᱩᱱᱠᱩ ᱠᱚ ᱢᱮᱱᱫᱟ ᱡᱮ ᱟᱞᱮ ᱜᱮᱞᱮ ᱴᱷᱤᱠ ᱠᱟᱱᱟ ᱱᱤᱭᱟᱹ ᱞᱟᱹᱜᱤᱫ, ᱠᱟᱨᱚᱱ ᱛᱤᱦᱤᱧ ᱜᱟᱯᱟ ᱡᱮ ᱥᱚᱝᱥᱟᱨ ᱞᱟᱭᱤᱯᱷ ᱨᱮᱞᱮ ᱧᱮᱞ ᱟᱹᱜᱩᱭᱮᱫᱟ ᱡᱮ ᱟᱜᱟᱢᱤ ᱫᱤᱱ ᱢᱤᱫᱴᱮᱡ ᱠᱚᱲᱟ ᱥᱮ ᱠᱩᱲᱤᱭᱟᱜ ᱜᱮ ᱪᱮᱫ ᱯᱨᱚᱵᱞᱮᱢ ᱦᱩᱭᱩᱜ ᱛᱟᱱᱟᱜᱚᱜᱼᱟ, ᱚᱱᱟ ᱫᱚ ᱟᱞᱮ ᱠᱷᱚᱡ ᱫᱚ ᱩᱱᱤ ᱠᱚᱲᱟ ᱥᱮ ᱠᱩᱲᱤ ᱫᱚ ᱛᱤᱦᱤᱧ ᱜᱟᱯᱟ ᱨᱮᱱ ᱡᱟᱹᱥᱛᱤ ᱫᱚ ᱵᱟᱠᱚ ᱵᱟᱲᱟᱭᱟ᱾ ᱱᱤᱭᱟᱹ ᱫᱚ ᱠᱤᱱᱛᱩ ᱩᱱᱠᱩᱣᱟᱜ ᱜᱮ ᱢᱮᱱ ᱫᱷᱟᱨᱚᱱᱟ ᱠᱟᱱ ᱛᱟᱠᱚᱣᱟ ᱡᱮ ᱟᱜᱟᱢᱤ ᱫᱤᱱ ᱟᱭᱟᱜ ᱥᱚᱝᱥᱟᱨ ᱞᱟᱭᱤᱯᱷ ᱨᱮ ᱪᱮᱫ ᱪᱮᱫ ᱥᱚᱢᱚᱥᱥᱟ ᱦᱩᱭ ᱛᱟᱱᱟᱜᱚᱜᱼᱟ, ᱪᱮᱫ ᱨᱮᱱᱟᱜ ᱚᱵᱷᱟᱵᱽ ᱦᱩᱭᱩᱜ ᱠᱟᱱ ᱛᱟᱭᱟ, ᱪᱮᱫ ᱵᱟᱝ ᱦᱩᱭᱩᱜ ᱠᱟᱱ ᱛᱟᱭᱟ, ᱚᱱᱟ ᱠᱤᱱᱛᱩ ᱟᱞᱮ ᱠᱷᱚᱡ ᱡᱟᱹᱥᱛᱤ ᱵᱟᱠᱚ ᱵᱟᱲᱟᱭᱟ᱾ ᱚᱱᱟ ᱞᱟᱹᱜᱤᱫ ᱟᱞᱮ ᱜᱮ ᱵᱮᱥᱴ ᱠᱟᱱᱟᱞᱮ ᱡᱮ ᱟᱞᱮᱨᱮᱱ ᱜᱤᱫᱽᱨᱟᱹ ᱚᱠᱟ ᱴᱷᱮᱡ ᱞᱮ ᱵᱟᱯᱞᱟ ᱞᱮ ᱴᱷᱤᱠᱮᱭᱟ, ᱚᱱᱟ ᱡᱟᱭᱜᱟ ᱜᱮ ᱠᱤᱱᱛᱩ ᱢᱚᱡᱽ ᱡᱤᱱᱤᱥ ᱠᱟᱱᱟ᱾ ᱛᱚ ᱜᱟᱨᱡᱮᱱ ᱱᱤᱭᱟᱹ ᱠᱚᱜᱮᱧ ᱢᱮᱛᱟᱣ ᱠᱚᱣᱟ ᱡᱮ ᱛᱤᱦᱤᱧ ᱜᱟᱯᱟ ᱨᱮᱱᱟᱜ ᱡᱟᱢᱟᱱᱟ ᱠᱤᱱᱛᱩ ᱥᱚᱢᱯᱩᱨᱱᱚ ᱵᱷᱟᱵᱮ ᱵᱚᱫᱞᱟ ᱪᱟᱵᱟᱣ ᱠᱟᱱᱟ᱾ ᱚᱨᱛᱷᱟᱛ ᱢᱤᱫᱴᱮᱡ ᱥᱚᱢᱚᱭ ᱛᱟᱦᱮᱸ ᱠᱟᱱᱟ, ᱦᱮᱸ, ᱨᱮᱸᱜᱮᱡ ᱠᱤᱥᱟᱹᱬ ᱚᱲᱟᱜ ᱡᱮᱴᱟ ᱜᱮ ᱦᱳᱠ, ᱠᱤᱱᱛᱩ ᱤᱧ ᱡᱚᱠᱷᱚᱡ ᱥᱳᱥᱟᱞ ᱢᱤᱰᱤᱭᱟ ᱱᱟᱢᱮ ᱠᱤᱱᱛᱩ ᱢᱤᱫᱴᱮᱡ ᱵᱚᱥᱛᱩ ᱵᱟᱝ ᱛᱟᱦᱮᱸ ᱠᱟᱱᱟ᱾ ᱯᱷᱚᱞᱮ ᱟᱠᱚ ᱠᱚ ᱡᱟᱶᱟᱭᱚᱜ ᱠᱟᱱᱟ ᱠᱚ, ᱠᱩᱲᱤᱭᱟᱜ ᱤᱪᱪᱷᱟᱹ ᱦᱳᱠ ᱵᱟᱝ ᱤᱪᱪᱷᱟᱹ ᱦᱳᱠ, ᱪᱟᱞᱟᱣ ᱮᱱᱟᱭ ᱠᱩᱲᱤ ᱩᱱᱤ ᱴᱷᱮᱡ, ᱵᱟᱹᱭ ᱵᱟᱹᱭᱛᱮ ᱪᱤᱠᱟᱹᱭᱟᱭ, ᱮᱴᱟᱜ ᱥᱮᱫ ᱠᱚᱱᱴᱟᱠᱴ ᱵᱟᱹᱱᱩᱜ ᱛᱟᱭᱟ᱾ ᱟᱨ ᱚᱸᱰᱮ ᱠᱷᱚᱡ ᱩᱱᱤ ᱡᱟᱶᱟᱭ ᱮᱜᱮᱨ ᱫᱮ ᱠᱟᱱ, ᱡᱟᱦᱟᱸ ᱞᱮᱠᱟᱭ ᱫᱮ ᱠᱟᱱ, ᱚᱸᱰᱮ ᱠᱷᱚᱡ ᱜᱮ ᱛᱟᱦᱮᱸᱭᱮᱱᱟ, ᱩᱱᱤ ᱥᱟᱛᱮ ᱜᱮ ᱢᱚᱡᱽ ᱛᱮ ᱛᱟᱦᱮᱸ ᱩᱨᱤᱡ ᱮᱱᱟᱭ, ᱪᱟᱞᱟᱣ ᱮᱱᱟ᱾ ᱚᱨᱛᱷᱟᱛ ᱥᱳᱥᱟᱞ ᱢᱤᱰᱤᱭᱟ ᱤᱧ ᱡᱚᱠᱷᱚᱡ ᱠᱤᱱᱛᱩ ᱵᱟᱝ ᱛᱟᱦᱮᱸ ᱠᱟᱱᱟ ᱡᱮ ᱩᱱᱤ ᱠᱩᱲᱤᱭᱟᱜ ᱵᱚᱦᱚᱜ ᱨᱮ ᱦᱟᱱᱟ ᱱᱟᱣᱟ ᱵᱚᱞᱚ ᱟᱭᱟ ᱥᱮ ᱴᱟᱱ ᱪᱟᱞᱟᱣ ᱟᱭᱟ, ᱦᱟᱹᱱᱠᱩ ᱢᱚᱡᱽ ᱛᱮ ᱧᱮᱞᱮᱫ ᱠᱚᱣᱟᱭ, ᱦᱟᱱᱛᱮᱭ ᱧᱮᱞᱮᱫ ᱠᱚᱣᱟ, ᱚᱱᱟ ᱠᱚ ᱟᱭᱟᱜ ᱵᱚᱦᱚᱜ ᱨᱮ ᱦᱮᱡ ᱟᱠᱟᱱᱟ᱾ ᱤᱧ ᱡᱚᱠᱷᱚᱡ ᱤᱱᱟᱹᱜ ᱪᱤᱱᱛᱟᱹ ᱠᱤᱱᱛᱩ ᱵᱟᱝ ᱦᱮᱡ ᱟᱠᱟᱱ ᱛᱟᱦᱮᱱᱟ᱾ ᱯᱷᱚᱞᱮ ᱩᱱᱤ ᱥᱟᱛᱮ ᱜᱮ ᱛᱟᱦᱮᱸ ᱩᱨᱤᱡ ᱮᱱᱟᱭ᱾ ᱠᱤᱱᱛᱩ ᱛᱤᱦᱤᱧ ᱜᱟᱯᱟ ᱨᱮᱱ ᱠᱚᱲᱟ ᱥᱮ ᱠᱩᱲᱤ ᱠᱚ ᱪᱮᱫ ᱠᱚ ᱪᱤᱠᱟᱹᱭᱮᱫᱟ, ᱩᱱᱠᱩ ᱠᱤᱱᱛᱩ ᱥᱳᱥᱟᱞ ᱢᱤᱰᱤᱭᱟ ᱨᱮ ᱮᱰᱤᱠᱴᱮᱰ ᱦᱩᱭ ᱩᱛᱟᱹᱨ ᱠᱟᱱᱟ ᱠᱚ᱾ ᱚᱨᱛᱷᱟᱛ ᱥᱳᱥᱟᱞ ᱢᱤᱰᱤᱭᱟ ᱨᱮ ᱚᱠᱟ ᱞᱮᱠᱟ ᱡᱤᱱᱤᱥ ᱠᱚ ᱧᱮᱞ ᱮᱫᱟ, ᱚᱱᱟᱜᱮ ᱠᱤᱱᱛᱩ ᱩᱱᱠᱩᱣᱟᱜ ᱞᱟᱭᱤᱯᱷ ᱨᱮᱠᱚ ᱠᱷᱚᱡᱚᱜᱼᱟ ᱠᱚ᱾ ᱛᱚ ᱛᱤᱦᱤᱧ ᱡᱚᱠᱷᱚᱱ ᱟᱵᱚ ᱢᱤᱫᱴᱮᱱ ᱢᱚᱡᱽ ᱠᱚᱲᱟ ᱠᱤᱝᱵᱟ ᱥᱟᱵ ᱠᱟᱜ ᱢᱮ ᱡᱟᱹᱥᱛᱤ ᱵᱷᱟᱜᱽ ᱜᱮ ᱡᱮ ᱠᱤᱥᱟᱹᱬ ᱴᱷᱮᱡ ᱫᱚ ᱚᱠᱚᱭ ᱦᱚᱸ ᱵᱟᱯᱞᱟ ᱠᱤᱱᱛᱩ ᱵᱟᱠᱚ ᱵᱟᱨᱚᱱᱟ ᱠᱚ, ᱠᱤᱱᱛᱩ ᱨᱮᱸᱜᱮᱡ ᱚᱲᱟᱜ ᱴᱷᱮᱡ ᱨᱮᱱ ᱠᱚᱲᱟ ᱠᱤᱝᱵᱟ ᱡᱟᱦᱟᱸᱭ ᱜᱮ ᱦᱩᱭ ᱦᱚᱪᱚ ᱜᱮ, ᱩᱱᱤ ᱴᱷᱮᱡ ᱫᱚ ᱠᱤᱱᱛᱩ ᱥᱚᱦᱚᱡᱽ ᱛᱮ ᱮᱢ ᱵᱟᱠᱚ ᱢᱮᱱᱟ, ᱵᱟᱯᱞᱟ ᱴᱷᱤᱠ ᱵᱟᱠᱚ ᱢᱮᱱᱟ᱾ ᱛᱚ ᱥᱟᱵᱷᱟᱵᱤᱠ ᱵᱷᱟᱵᱮ ᱜᱮ ᱡᱩᱫᱤ ᱱᱤᱭᱟᱹ ᱧᱮᱞ ᱞᱮᱱᱠᱷᱟᱡ, ᱚᱠᱚᱭᱴᱟᱜ ᱠᱚᱲᱟ, ᱥᱟᱵ ᱠᱟᱜ ᱢᱮ ᱠᱚᱲᱟ ᱫᱤᱭᱮ ᱜᱮ ᱩᱫᱟᱦᱚᱨᱚᱱᱤᱧ ᱮᱢ ᱮᱫᱟ, ᱩᱱᱤ ᱰᱤᱥᱤᱥᱚᱱ ᱠᱟᱫᱟ ᱡᱮ ᱴᱷᱤᱠ ᱜᱮᱭᱟ, ᱤᱧ ᱠᱩᱲᱤ ᱛᱟᱭᱱᱚᱢ ᱨᱮᱫᱚ ᱵᱟᱹᱧ ᱫᱟᱹᱲ ᱵᱟᱲᱟᱭᱟ, ᱤᱧᱟᱹᱜ ᱠᱮᱨᱤᱭᱟᱨ ᱢᱚᱡᱽ ᱛᱮᱧ ᱯᱷᱳᱠᱟᱥᱟ᱾ ᱚᱨᱛᱷᱟᱛ ᱩᱱᱤᱭᱟᱜ ᱯᱨᱚᱛᱮᱠᱴᱤ ᱦᱚᱲᱟᱜ ᱜᱮ ᱥᱟᱯᱷᱚᱞᱞᱚ ᱧᱮᱞ ᱠᱟᱛᱮ ᱠᱤᱱᱛᱩ ᱵᱟᱯᱞᱟ ᱫᱚᱠᱚ ᱮᱢᱟ, ᱩᱱᱤ ᱴᱷᱮᱡ ᱮᱢ ᱠᱚ ᱢᱮᱛᱟᱣᱟᱭᱟ᱾ ᱛᱚ ᱢᱤᱫᱴᱮᱡ ᱠᱚᱲᱟ ᱡᱚᱠᱷᱚᱱᱮ ᱦᱮᱣᱟᱣ ᱠᱟᱱᱟ, ᱩᱱᱤ ᱟᱭᱟᱜ ᱡᱚᱵ ᱯᱤᱪᱷᱚᱱ ᱨᱮ, ᱚᱨᱛᱷᱟᱛ ᱟᱭᱟᱜ ᱠᱟᱹᱢᱤ ᱯᱤᱪᱷᱚᱱ ᱨᱮ ᱤᱱᱟᱹᱜ ᱜᱮ ᱢᱚᱱᱳᱡᱳᱜᱽ ᱮᱢ, ᱛᱚ ᱯᱚᱨᱚᱵᱚᱨᱛᱤ ᱡᱚᱠᱷᱚᱱ ᱩᱱᱤ ᱴᱷᱮᱡ ᱢᱤᱫᱴᱮᱡ ᱵᱟᱹᱦᱩ ᱠᱩᱲᱤ ᱦᱤᱡᱩᱜᱼᱟ, ᱟᱡ ᱴᱷᱮᱡ ᱢᱤᱫᱴᱮᱡ ᱵᱟᱹᱦᱩᱭ ᱦᱤᱡᱩᱜᱼᱟ, ᱤᱱ ᱡᱚᱠᱷᱚᱡ ᱠᱤᱱᱛᱩ ᱩᱱᱤ ᱴᱷᱮᱡ ᱪᱮᱫ ᱟᱭᱟᱜ ᱚᱱᱟ ᱠᱟᱹᱢᱤ ᱨᱮᱱᱟᱜ ᱜᱮ ᱟᱠᱚᱨᱥᱚᱱ ᱛᱟᱦᱮᱱ ᱛᱟᱭᱟ᱾ ᱤᱱ ᱡᱚᱠᱷᱚᱡ ᱩᱱᱤ ᱠᱟᱹᱢᱤ ᱠᱤᱱᱛᱩ ᱵᱟᱹᱜᱤ ᱠᱟᱛᱮ ᱠᱩᱲᱤ ᱥᱮᱫ ᱤᱱᱟᱹᱜ ᱫᱚ ᱫᱷᱮᱭᱟᱱ ᱫᱚ ᱵᱟᱭ ᱮᱢᱟ, ᱩᱱᱤ ᱴᱷᱮᱡ ᱫᱚ ᱚᱱᱟ ᱠᱟᱹᱢᱤ ᱠᱟᱱ ᱛᱟᱭ ᱜᱮᱭᱟ ᱤᱢᱯᱚᱨᱴᱮᱱᱴ, ᱚᱨᱛᱷᱟᱛ ᱩᱱᱤ ᱤᱱᱟᱹᱜ ᱜᱮ ᱚᱱᱛᱮ ᱢᱚᱱᱳᱡᱳᱜᱽ ᱦᱩᱭ ᱠᱟᱱ ᱛᱟᱭᱟ᱾ ᱛᱚ ᱱᱚᱰᱮ ᱡᱚᱠᱷᱚᱱ ᱧᱮᱞᱚᱜ ᱠᱟᱱᱟ ᱟᱯᱮ ᱨᱮᱱ ᱠᱩᱲᱤ ᱩᱱᱤ ᱴᱷᱮᱡ ᱯᱮ ᱮᱢᱟᱭ ᱠᱟᱱᱟ, ᱩᱱᱤ ᱠᱩᱲᱤ ᱠᱤᱱᱛᱩ ᱥᱳᱥᱟᱞ ᱢᱤᱰᱤᱭᱟ ᱮᱰᱤᱠᱴᱮᱰ ᱠᱟᱱ ᱜᱮᱭᱟᱭ᱾ ᱥᱳᱥᱟᱞ ᱢᱤᱰᱤᱭᱟ ᱨᱮ ᱟᱭᱢᱟ ᱠᱤᱪᱷᱩᱭ ᱧᱮᱞ ᱮᱫᱟ, ᱡᱟᱶᱟᱭ ᱟᱫᱚᱨ ᱫᱤ ᱠᱟᱱᱟ, ᱦᱟᱸᱰᱮ ᱤᱫᱤᱭᱮᱫᱮ ᱠᱟᱱᱟ, ᱱᱚᱝᱠᱟ ᱜᱮ ᱡᱟᱦᱟᱸ ᱞᱮᱠᱟ ᱟᱭᱢᱟ ᱠᱤᱪᱷᱩ᱾ ᱠᱤᱱᱛᱩ ᱢᱤᱫᱴᱮᱡ ᱠᱚᱲᱟ ᱩᱱᱤ ᱟᱭᱟᱜ ᱠᱟᱹᱢᱤ ᱯᱨᱚᱛᱤ ᱨᱮ ᱤᱱᱟᱹᱜ ᱜᱮ ᱴᱟᱱ ᱢᱮᱱᱟᱜ ᱛᱟᱭᱟ ᱡᱮ ᱩᱱᱤ ᱵᱟᱹᱦᱩ ᱢᱮᱱᱟᱭ ᱛᱟᱭᱟ, ᱚᱱᱟ ᱢᱟ ᱴᱷᱤᱠ ᱜᱮ, ᱛᱤᱱᱟᱹᱜ ᱜᱟᱱ ᱴᱟᱭᱤᱢᱮ ᱮᱢᱟᱭ ᱠᱟᱱᱟ ᱵᱟᱭ ᱮᱢᱟᱭ ᱠᱟᱱᱟ, ᱵᱤᱡᱤ ᱞᱟᱭᱤᱯᱷ ᱡᱮᱦᱮᱛᱩ ᱢᱮᱱᱟᱜ ᱛᱟᱭᱟ, ᱩᱱᱤ ᱠᱤᱱᱛᱩ ᱟᱭᱟᱜ ᱠᱟᱹᱢᱤ ᱜᱮ ᱡᱟᱹᱥᱛᱤᱭ ᱧᱮᱞ ᱛᱟᱭᱟ᱾ ᱵᱟᱹᱦᱩ ᱥᱮᱫ ᱫᱚ ᱤᱱᱟᱹᱜ ᱴᱟᱭᱤᱢ ᱫᱚ ᱠᱤᱱᱛᱩ ᱥᱚᱦᱚᱡᱽ ᱛᱮᱫᱚ ᱵᱟᱭ ᱮᱢ ᱜᱚᱫᱟ᱾ ᱛᱚ ᱤᱱ ᱡᱚᱠᱷᱚᱡ ᱵᱟᱹᱦᱩ ᱠᱩᱲᱤ ᱪᱮᱫ ᱦᱩᱭᱩᱜ ᱠᱟᱱᱟ, ᱟᱭᱢᱟ ᱠᱤᱪᱷᱩ ᱥᱳᱥᱟᱞ ᱢᱤᱰᱤᱭᱟ ᱨᱮ ᱧᱮᱞ ᱛᱮᱢᱟᱭ ᱟᱹᱣᱞᱟᱹᱣ ᱠᱟᱱ ᱜᱮ᱾ ᱛᱚ ᱩᱱᱤ ᱦᱚᱸ ᱠᱷᱚᱡᱚᱜ ᱠᱟᱱᱟᱭ ᱡᱮ ᱡᱟᱶᱟᱭ ᱡᱩᱫᱤ ᱚᱱᱠᱟ ᱚᱱᱟ ᱦᱤᱥᱟᱹᱵ ᱤᱧ ᱥᱟᱛᱮ ᱪᱟᱞᱟᱜ ᱠᱷᱟᱡ, ᱠᱤᱱᱛᱩ ᱡᱟᱶᱟᱭ ᱢᱟ ᱩᱱᱤ ᱟᱭᱟᱜ ᱠᱟᱹᱢᱤ ᱨᱮ ᱤᱱᱟᱹᱜ ᱜᱮ ᱥᱤᱫᱽᱫᱷᱟᱱᱛᱚᱭ ᱦᱟᱛᱟᱣ ᱠᱟᱫᱟ, ᱟᱨ ᱚᱱᱟ ᱠᱟᱹᱢᱤ ᱡᱟᱭᱜᱟ ᱠᱷᱚᱡ ᱥᱟᱠᱥᱮᱥ ᱮ ᱧᱟᱢ ᱠᱟᱫ ᱛᱮ ᱛᱮᱦᱮᱧ ᱟᱯᱮ ᱨᱮᱱ ᱚᱲᱟᱜ ᱨᱮᱱ ᱦᱚᱲ ᱩᱱᱤᱭᱟᱜ ᱥᱟᱠᱥᱮᱥ ᱯᱮ ᱠᱩᱥᱤ ᱠᱟᱫᱟ, ᱠᱤᱱᱛᱩ ᱠᱚᱲᱟᱣᱟᱜ ᱢᱟᱭᱤᱱᱰ ᱥᱮᱴ ᱪᱮᱫ ᱞᱮᱠᱟ ᱢᱮᱱᱟᱜ ᱛᱟᱭᱟ ᱚᱱᱟ ᱫᱚ ᱥᱚᱦᱚᱡᱽ ᱛᱮ ᱵᱟᱯᱮ ᱧᱮᱞ ᱠᱟᱫᱟ᱾ ᱛᱚ ᱟᱭᱢᱟ ᱡᱟᱭᱜᱟ ᱨᱮᱜᱮ ᱧᱮᱞᱚᱜ ᱠᱟᱱᱟ, ᱠᱚᱲᱟᱣᱟᱜ ᱨᱤᱯᱞᱟᱭ ᱮᱢᱚᱱ ᱠᱤᱪᱷᱩ ᱩᱱᱠᱩ ᱢᱚᱫᱽᱫᱷᱮ ᱠᱟᱛᱷᱟ ᱵᱟᱛᱨᱟ ᱦᱩᱭᱩᱜ ᱠᱟᱱᱟ, ᱡᱮᱴᱟ ᱠᱩᱲᱤ ᱵᱟᱭ ᱥᱟᱦᱟᱣ ᱜᱚᱫ ᱫᱟ, ᱠᱚᱲᱟ ᱦᱚᱸ ᱥᱚᱦᱚᱡᱽ ᱛᱮ ᱵᱟᱭ ᱥᱟᱦᱟᱣ ᱜᱚᱫ ᱫᱟ᱾ ᱤᱱᱟᱹᱜ ᱫᱚ ᱜᱷᱮᱱᱮᱨ ᱜᱷᱮᱱᱮᱨ ᱫᱚ ᱪᱮᱫ ᱨᱮᱱᱟᱜ? ᱠᱟᱨᱚᱱ ᱩᱱᱤᱭᱟᱜ ᱠᱟᱹᱢᱤ ᱨᱮᱱᱟᱜ ᱢᱤᱫᱴᱮᱱ ᱞᱟᱭᱤᱯᱷ ᱢᱮᱱᱟᱜ ᱛᱟᱭᱟ, ᱩᱱᱤ ᱚᱱᱟ ᱞᱟᱭᱤᱯᱷ ᱨᱮᱜᱮ ᱡᱟᱹᱥᱛᱤ ᱢᱚᱱᱳᱡᱳᱜᱽ ᱮ ᱮᱢ ᱫᱚᱦᱚ ᱠᱟᱫᱟ, ᱚᱛᱷᱚᱪᱚ ᱚᱸᱰᱮ ᱠᱷᱚᱱ ᱟᱯᱮ ᱨᱮᱱ ᱠᱩᱲᱤ ᱚᱱᱠᱟᱭ ᱨᱚᱲ ᱫᱟ, ᱚᱱᱟ ᱦᱚᱸ ᱵᱟᱭ ᱥᱟᱦᱟᱣ ᱛᱟᱱᱟᱜ ᱫᱟᱲᱮᱭᱟᱜ ᱠᱟᱱᱟ᱾ ᱮᱢᱚᱱ ᱠᱤᱪᱷᱩ ᱦᱩᱭᱩᱜ ᱠᱟᱱᱟ, ᱯᱷᱚᱞᱮ ᱚᱸᱰᱮ ᱠᱷᱚᱱ ᱠᱤᱱᱛᱩ ᱢᱚᱱᱳᱢᱟᱞᱤᱱᱱᱚ ᱚᱨᱛᱷᱟᱛ ᱠᱟᱛᱷᱟ ᱵᱟᱛᱨᱟ ᱴᱷᱤᱠ ᱢᱚᱛᱚ ᱵᱟᱝ ᱦᱩᱭᱩᱜ ᱠᱟᱱ ᱛᱟᱹᱠᱤᱱ ᱛᱮ ᱢᱤᱫᱴᱮᱡ ᱰᱤᱵᱷᱳᱨᱥ ᱞᱮᱠᱟ ᱢᱤᱫᱴᱮᱡ ᱯᱨᱚᱠᱨᱤᱭᱟ ᱨᱮ ᱠᱤᱱᱛᱩ ᱪᱟᱞᱟᱣ ᱦᱩᱭᱩᱜ ᱠᱟᱱᱟ᱾ ᱛᱚ ᱱᱚᱰᱮ ᱤᱧ ᱡᱚᱠᱷᱚᱡ ᱜᱟᱨᱡᱮᱱ ᱫᱚ ᱪᱮᱫ ᱯᱮ ᱨᱚᱲᱟ? ᱡᱮ ᱜᱟᱨᱡᱮᱱ ᱠᱚ ᱞᱟᱹᱭᱮᱫ ᱠᱟᱱ ᱛᱟᱦᱮᱱᱟ ᱡᱮ ᱛᱤᱦᱤᱧ ᱜᱟᱯᱟ ᱨᱮᱱ ᱠᱚᱲᱟ ᱠᱩᱲᱤ ᱱᱤᱡᱮ ᱛᱮᱠᱚ ᱵᱟᱯᱞᱟᱜ ᱠᱟᱱᱟ ᱠᱚ, ᱵᱟᱨ ᱫᱤᱱ ᱠᱚ ᱛᱟᱦᱮᱱ ᱠᱟᱱᱟ, ᱩᱰᱩᱠ ᱦᱤᱡᱩᱜ ᱠᱟᱱᱟ ᱠᱚ, ᱠᱤᱱᱛᱩ ᱟᱭᱢᱟ ᱡᱟᱭᱜᱟ ᱨᱮ ᱧᱮᱞᱚᱜ ᱠᱟᱱᱟ ᱡᱮ ᱚᱲᱟᱜ ᱠᱷᱚᱡ ᱠᱚ ᱵᱟᱯᱞᱟᱭᱮᱫ ᱠᱚᱣᱟ ᱠᱚ, ᱚᱸᱰᱮ ᱠᱟᱛᱷᱟ ᱵᱟᱛᱨᱟ ᱢᱤᱞ ᱵᱟᱝ ᱦᱩᱭᱩᱜ ᱠᱟᱱᱟ, ᱟᱨ ᱚᱸᱰᱮ ᱠᱷᱚᱡ ᱯᱷᱚᱞᱮ ᱯᱚᱨᱚᱵᱚᱨᱛᱤ ᱡᱷᱚᱜᱽᱲᱟ ᱡᱷᱟᱹᱴᱤ, ᱰᱤᱵᱷᱳᱨᱥ ᱦᱩᱭ ᱠᱟᱛᱮ ᱠᱤᱱᱛᱩ ᱵᱤᱪᱷᱤᱱᱚᱜ ᱠᱟᱱᱟ ᱠᱚ᱾ ᱠᱟᱨᱚᱱ ᱛᱤᱦᱤᱧ ᱟᱢ ᱢᱤᱫᱴᱮᱡ ᱦᱚᱲ ᱥᱟᱛᱮ ᱠᱚᱭ ᱫᱤᱱᱮᱢ ᱨᱚᱲ ᱠᱮᱫᱟ, ᱵᱟᱨ ᱫᱤᱱᱮᱢ ᱨᱚᱲ ᱠᱮᱫᱟ, ᱛᱟᱛᱮ ᱜᱮ ᱢᱤᱫᱴᱮᱡ ᱵᱟᱯᱞᱟ ᱥᱤᱫᱽᱫᱷᱟᱱᱛᱚᱢ ᱦᱟᱛᱟᱣ ᱠᱮᱫᱟ᱾ ᱚᱠᱟ ᱦᱤᱥᱟᱹᱵ ᱧᱮᱞᱛᱮ? ᱠᱚᱲᱟ ᱡᱚᱢᱤ ᱢᱮᱱᱟᱜ ᱛᱟᱭᱟ, ᱡᱟᱭᱜᱟ ᱢᱮᱱᱟᱜ ᱛᱟᱭᱟ, ᱢᱚᱡᱽ ᱯᱚᱡᱤᱥᱚᱱ ᱢᱮᱱᱟᱜ ᱛᱟᱭᱟ, ᱠᱤᱱᱛᱩ ᱠᱚᱲᱟ ᱢᱟᱭᱤᱱᱰ ᱥᱮᱴ ᱪᱮᱫ ᱞᱮᱠᱟ ᱢᱮᱱᱟᱜ ᱛᱟᱭᱟ? ᱚᱱᱟ ᱱᱚᱰᱮ ᱟᱭᱢᱟ ᱡᱟᱭᱜᱟ ᱨᱮᱦᱚᱸ ᱱᱚᱝᱠᱟ ᱟᱭᱢᱟ ᱠᱤᱪᱷᱩ ᱜᱷᱚᱴᱟ ᱪᱟᱞᱟᱣ ᱠᱟᱱᱟ, ᱡᱮ ᱡᱟᱭᱜᱟ ᱧᱮᱞᱚᱜ ᱠᱟᱱᱟ ᱡᱮ ᱠᱚᱲᱟ ᱢᱤᱫᱴᱮᱡ ᱠᱩᱲᱤ ᱵᱟᱯᱞᱟ ᱟᱹᱜᱩ ᱠᱮᱫᱮᱭᱟ, ᱴᱷᱤᱠ ᱜᱮᱭᱟ, ᱯᱨᱚᱛᱷᱚᱢ ᱚᱵᱚᱥᱛᱷᱟ ᱨᱮᱢᱟ ᱴᱷᱤᱠ ᱜᱮ ᱪᱟᱞᱟᱜ ᱠᱟᱱ, ᱠᱤᱱᱛᱩ ᱯᱚᱨᱚᱵᱚᱨᱛᱤ ᱧᱮᱞᱚᱜ ᱠᱟᱱᱟ ᱡᱮ ᱠᱩᱲᱤᱭᱟᱜ ᱦᱚᱸ ᱢᱤᱫᱴᱮᱡ ᱠᱤᱱᱛᱩ ᱯᱟᱥᱴ ᱢᱮᱱᱟᱜ ᱛᱟᱭᱟ, ᱡᱮᱜᱩᱞᱤ ᱯᱚᱨᱚᱵᱚᱨᱛᱤ ᱡᱚᱠᱷᱚᱱ ᱩᱱᱤ ᱠᱚᱲᱟᱭ ᱜᱩᱱᱟᱹᱱᱚᱜ ᱠᱟᱱᱟ, ᱚᱱᱟ ᱠᱚ ᱠᱤᱱᱛᱩ ᱵᱟᱭ ᱥᱚᱡᱽᱡᱚ ᱫᱟᱲᱮᱭᱟᱜ ᱠᱟᱱᱟ, ᱯᱷᱚᱞᱮ ᱢᱚᱱᱳᱢᱟᱞᱤᱱᱚ ᱠᱤᱱᱛᱩ ᱩᱱᱠᱤᱱ ᱢᱚᱫᱽᱫᱷᱮ ᱦᱩᱭ ᱛᱮᱜᱮ ᱛᱟᱦᱮᱱ ᱠᱟᱱᱟ᱾ ᱚᱸᱰᱮ ᱠᱷᱚᱡ ᱠᱤᱱᱛᱩ ᱵᱟᱹᱭ ᱵᱟᱹᱭᱛᱮ ᱯᱚᱨᱚᱵᱚᱨᱛᱤ ᱡᱷᱚᱜᱽᱲᱟ ᱨᱮᱱᱟᱜ ᱢᱤᱫᱴᱮᱡ ᱯᱨᱚᱥᱮᱥ ᱛᱮᱭᱟᱨᱚᱜ ᱠᱟᱱ ᱜᱮᱭᱟ᱾ ᱛᱚ ᱱᱚᱰᱮ ᱠᱷᱚᱡ ᱜᱮ ᱧᱮᱞᱚᱜ ᱠᱟᱱᱟ ᱡᱮ ᱟᱭᱢᱟ ᱥᱚᱢᱚᱭ ᱡᱮᱴᱟ ᱮᱨᱮᱧᱡᱽ ᱢᱮᱨᱮᱡᱽ, ᱠᱟᱨᱚᱱ ᱠᱚᱲᱟ ᱵᱟᱨ ᱫᱤᱱ ᱨᱮᱜᱮ ᱵᱚᱱ ᱡᱟᱡᱮ ᱠᱟᱱᱟ, ᱯᱚᱨᱚᱵᱚᱨᱛᱤ ᱩᱱᱤᱭᱟᱜ ᱞᱟᱭᱤᱯᱷ ᱥᱴᱟᱭᱤᱞ ᱪᱮᱫ ᱢᱮᱱᱟᱜ ᱛᱟᱭᱟ ᱚᱱᱟ ᱵᱟᱵᱚᱱ ᱧᱮᱞ ᱫᱟᱲᱮᱭᱟᱜ ᱠᱟᱱᱟ, ᱠᱩᱲᱤ ᱥᱟᱛᱮ ᱩᱱᱤᱭᱟᱜ ᱛᱤᱱᱟᱹᱜ ᱥᱚᱝᱡᱳᱜᱽ ᱦᱩᱭᱩᱜ ᱛᱟᱭᱟ ᱥᱮ ᱵᱟᱝ ᱦᱩᱭᱩᱜ ᱛᱟᱭᱟ ᱚᱱᱟ ᱡᱤᱱᱤᱥ ᱦᱚᱸ ᱵᱟᱵᱚᱱ ᱧᱮᱞ ᱫᱟᱲᱮᱭᱟᱜ ᱠᱟᱱᱟ᱾ ᱛᱚ ᱱᱚᱰᱮ ᱠᱷᱚᱡ ᱜᱮ ᱟᱭᱢᱟ ᱠᱤᱪᱷᱩ ᱠᱤᱱᱛᱩ ᱯᱚᱨᱚᱵᱚᱨᱛᱤ ᱥᱚᱢᱚᱥᱥᱟ ᱧᱮᱞ ᱛᱮᱱᱟᱜᱚᱜ ᱠᱟᱱᱟ᱾ ᱛᱚ ᱱᱚᱰᱮ ᱱᱤᱭᱟᱹ ᱜᱤᱧ ᱞᱟᱹᱭᱟ ᱡᱮ ᱟᱯᱮᱨᱮᱱ ᱠᱩᱲᱤ ᱥᱮ ᱠᱚᱲᱟ ᱡᱮ ᱡᱟᱭᱜᱟ ᱜᱮ ᱠᱩᱥᱤ ᱢᱮᱱᱟᱜ ᱠᱚᱣᱟ, ᱚᱸᱰᱮ ᱜᱮ ᱢᱚᱡᱽ ᱛᱮ ᱟᱜᱮ ᱩᱱᱤ ᱠᱩᱲᱤ ᱥᱮ ᱠᱚᱲᱟ ᱧᱮᱞᱮ ᱯᱮ᱾ ᱡᱩᱫᱤ ᱧᱮᱞ ᱠᱟᱛᱮ ᱴᱷᱤᱠ ᱴᱷᱟᱠ ᱯᱮ ᱟᱹᱭᱠᱟᱹᱣ ᱠᱷᱟᱡ ᱛᱚᱵᱮ ᱴᱷᱤᱠ ᱜᱮᱭᱟ, ᱡᱮ ᱥᱚᱢᱯᱩᱨᱱᱚ ᱵᱷᱟᱵᱮ ᱡᱮ ᱩᱱᱤᱭᱟᱜ ᱥᱚᱢᱯᱚᱛᱛᱤ ᱜᱮᱯᱮ ᱧᱮᱞᱮᱫ ᱠᱟᱱ ᱛᱟᱭᱟ, ᱠᱤᱱᱛᱩ ᱚᱠᱚᱭᱟᱜ ᱪᱮᱫ ᱞᱮᱠᱟ ᱥᱚᱢᱯᱚᱛᱛᱤ ᱢᱮᱱᱟᱜ ᱛᱟᱭᱟ ᱩᱱᱤ ᱠᱤᱱᱛᱩ ᱚᱱᱟ ᱦᱤᱥᱟᱹᱵ ᱜᱮ ᱟᱭᱟᱜ, ᱚᱠᱚᱭᱟᱜ ᱚᱠᱟ ᱞᱮᱠᱟ ᱥᱚᱢᱯᱚᱛᱛᱤ ᱛᱟᱦᱮᱱᱟ ᱩᱱᱤ ᱠᱤᱱᱛᱩ ᱚᱱᱟ ᱦᱤᱥᱟᱹᱵ ᱜᱮ ᱩᱱᱤᱭᱟᱜ ᱢᱤᱫᱴᱮᱡ ᱮᱴᱤᱴᱤᱭᱩᱰ ᱠᱤᱱᱛᱩ ᱛᱟᱦᱮᱱ ᱛᱟᱭᱟ, ᱜᱷᱟᱢᱟᱱᱰ ᱛᱟᱦᱮᱱ ᱛᱟᱭᱟ, ᱱᱤᱡᱚᱥᱥᱚ ᱠᱤᱱᱛᱩ ᱯᱟᱨᱥᱚᱱᱟᱞ ᱞᱟᱭᱤᱯᱷ ᱠᱤᱱᱛᱩ ᱛᱟᱦᱮᱱ ᱛᱟᱭᱟ᱾ ᱚᱱᱟ ᱯᱷᱚᱞᱮ ᱚᱱᱟ ᱥᱚᱢᱯᱚᱛᱛᱤ ᱨᱮᱱᱟᱜ ᱚᱦᱚᱝᱠᱟᱨ ᱠᱤᱱᱛᱩ ᱟᱭᱢᱟ ᱦᱚᱲ ᱴᱷᱮᱡ ᱜᱮ ᱛᱟᱦᱮᱱ ᱠᱟᱱᱟ, ᱛᱤᱦᱤᱧ ᱜᱟᱯᱟ ᱧᱮᱞᱚᱜ ᱠᱟᱱᱟ᱾ ᱟᱨ ᱚᱠᱚᱭ ᱴᱷᱮᱡ ᱛᱤᱱᱟᱹᱜ ᱚᱵᱷᱟᱵᱽ ᱩᱱᱤ ᱴᱷᱮᱡ ᱠᱤᱱᱛᱩ ᱚᱦᱚᱝᱠᱟᱨ ᱡᱟᱹᱥᱛᱤ ᱵᱟᱝ ᱛᱟᱦᱮᱱᱟ᱾ ᱛᱚ ᱠᱟᱛᱷᱟ ᱫᱚ ᱱᱤᱭᱟᱹ ᱵᱟᱝ, ᱱᱚᱰᱮ ᱦᱚᱸ ᱟᱭᱢᱟ ᱟᱭᱢᱟ ᱦᱚᱲ ᱦᱚᱸ ᱢᱮᱱᱟᱜ ᱠᱚᱣᱟ ᱡᱮ ᱩᱱᱠᱩ ᱦᱚᱸ ᱢᱚᱡᱽ ᱠᱳᱣᱟᱞᱤᱴᱤ ᱠᱚ ᱛᱟᱦᱮᱱᱟ, ᱠᱤᱱᱛᱩ ᱵᱟᱱᱟ ᱦᱚᱲᱟᱜ ᱴᱷᱤᱠ ᱢᱚᱛᱚ ᱨᱟᱹᱡᱤ ᱢᱮᱱᱟᱜᱼᱟ ᱥᱮ ᱵᱟᱝ ᱚᱱᱟ ᱧᱮᱞ ᱯᱮ᱾ ᱠᱩᱲᱤ ᱦᱚᱸ ᱡᱩᱫᱤ ᱟᱭᱟᱜ ᱱᱤᱡᱮ ᱠᱷᱩᱥᱤᱛᱮ ᱵᱟᱯᱞᱟᱜ ᱠᱟᱱ ᱠᱷᱟᱡ ᱩᱱᱤ ᱴᱷᱮᱡ, ᱛᱟᱦᱚᱞᱮ ᱴᱷᱤᱠ ᱜᱮᱭᱟ, ᱴᱷᱤᱠ ᱡᱟᱭᱜᱟ ᱴᱷᱮᱡ ᱯᱮ ᱵᱟᱯᱞᱟᱭᱮᱫᱮ ᱠᱟᱱᱟ᱾ ᱠᱚᱲᱟ ᱦᱚᱸ ᱡᱩᱫᱤ ᱚᱱᱟ ᱢᱚᱱ ᱢᱚᱥᱛᱤᱥᱠᱚ ᱛᱟᱦᱮᱱ ᱛᱟᱭᱟ, ᱛᱟᱦᱚᱞᱮ ᱴᱷᱤᱠ ᱜᱮᱭᱟ, ᱩᱱᱠᱤᱱ ᱵᱟᱱᱟ ᱦᱚᱲ ᱯᱚᱨᱚᱵᱚᱨᱛᱤ ᱩᱱᱠᱤᱱᱟᱜ ᱞᱟᱭᱤᱯᱷ ᱧᱮᱞᱚᱜᱼᱟ, ᱚᱠᱟ ᱦᱤᱥᱟᱹᱵ ᱠᱤᱱ ᱧᱮᱞᱚᱜᱼᱟ᱾ ᱠᱤᱱᱛᱩ ᱢᱤᱫ ᱦᱚᱲ ᱚᱨᱟᱹᱡᱤ ᱢᱮᱱᱟᱭᱟ ᱟᱨ ᱥᱩᱫᱷᱩ ᱢᱟᱛᱨᱚ ᱚᱲᱟᱜ ᱨᱮᱱ ᱦᱚᱲ ᱯᱮ ᱪᱟᱯ ᱯᱮ ᱮᱢᱟᱭ ᱠᱟᱱᱟ, ᱚᱱᱟ ᱦᱤᱥᱟᱹᱵ ᱯᱮ ᱵᱟᱯᱞᱟᱭᱮᱫ ᱠᱚᱣᱟ, ᱛᱚ ᱚᱱᱟ ᱡᱟᱭᱜᱟ ᱨᱮ ᱠᱤᱱᱛᱩ ᱟᱭᱢᱟ ᱦᱤᱥᱟᱹᱵ ᱜᱩᱱᱟᱹᱱ ᱞᱟᱜᱟᱣ ᱯᱮᱭᱟ᱾ ᱠᱤᱱᱛᱩ ᱛᱤᱦᱤᱧ ᱡᱮᱦᱮᱛᱩ ᱥᱳᱥᱟᱞ ᱢᱤᱰᱤᱭᱟ ᱨᱮᱱᱟᱜ ᱡᱩᱜᱽ ᱠᱟᱱᱟ, ᱛᱤᱦᱤᱧ ᱟᱭᱢᱟ ᱦᱚᱲ ᱴᱷᱮᱡ ᱠᱤᱱᱛᱩ ᱚᱯᱥᱮᱱ ᱢᱮᱱᱟᱜᱼᱟ᱾ ᱛᱤᱦᱤᱧ ᱜᱚᱜᱚ ᱵᱟᱵᱟ ᱡᱮ ᱮᱴᱟᱜ ᱴᱷᱮᱡ ᱵᱚᱱ ᱵᱟᱪᱷᱟᱣ ᱠᱚᱣᱟ ᱵᱚᱱ, ᱵᱟᱪᱷᱟᱣ ᱠᱟᱛᱮ ᱡᱮ ᱜᱚᱜᱚ ᱵᱟᱵᱟ ᱵᱚᱱ ᱛᱮᱭᱟᱨ ᱠᱚᱣᱟ, ᱚᱱᱟ ᱚᱯᱥᱮᱱ ᱠᱤᱱᱛᱩ ᱵᱟᱹᱱᱩᱜᱼᱟ᱾ ᱠᱤᱱᱛᱩ ᱡᱟᱶᱟᱭ ᱯᱟᱞᱴᱟᱣ ᱨᱮᱱᱟᱜ ᱚᱯᱥᱮᱱ ᱠᱤᱱᱛᱩ ᱟᱭᱢᱟ ᱢᱮᱱᱟᱜᱼᱟ᱾ ᱯᱷᱚᱞᱮ ᱛᱤᱦᱤᱧ ᱟᱢᱨᱮᱱ ᱠᱩᱲᱤ ᱢᱟᱢ ᱡᱟᱶᱟᱭ ᱜᱚᱫ ᱠᱟᱫᱮᱭᱟ, ᱠᱤᱱᱛᱩ ᱯᱚᱨᱚᱵᱚᱨᱛᱤ ᱡᱩᱫᱤ ᱴᱷᱤᱠ ᱢᱚᱛᱚ ᱵᱟᱝ ᱢᱤᱞᱟᱹᱢᱤᱥᱟᱹ ᱪᱟᱞᱟᱜ ᱠᱤᱱ ᱠᱷᱟᱡ, ᱠᱤᱱᱛᱩ ᱯᱚᱨᱚᱵᱚᱨᱛᱤ ᱡᱩᱫᱤ ᱩᱱᱠᱤᱱ ᱢᱚᱫᱽᱫᱷᱮ ᱴᱷᱤᱠ ᱢᱚᱛᱚ ᱢᱤᱞᱟᱹᱢᱤᱥᱟᱹ ᱵᱟᱝ ᱦᱩᱭᱩᱜ ᱠᱷᱟᱡ, ᱚᱸᱰᱮ ᱠᱤᱱᱛᱩ ᱟᱭᱢᱟ ᱥᱚᱢᱚᱥᱥᱟ ᱧᱮᱞᱚᱜᱼᱟ᱾ ᱯᱚᱨᱮ ᱮᱴᱟᱜ ᱴᱷᱮᱡ ᱠᱤᱱᱛᱩᱭ ᱪᱟᱞᱟᱜᱼᱟ, ᱰᱤᱵᱷᱳᱨᱥ, ᱱᱤᱭᱟᱹ ᱠᱚ ᱠᱤᱱᱛᱩ ᱟᱭᱢᱟ ᱠᱤᱪᱷᱩ ᱦᱩᱭᱩᱜ ᱠᱟᱱᱟ᱾ ᱛᱟᱭ ᱯᱨᱚᱛᱷᱚᱢ ᱨᱮᱜᱮ ᱠᱤᱱᱛᱩ ᱢᱚᱡᱽ ᱛᱮ ᱡᱟᱶᱟᱭᱟᱜ ᱥᱚᱢᱯᱚᱛᱛᱤ ᱫᱚ ᱤᱱᱟᱹᱜ ᱧᱮᱞ ᱵᱟᱝ ᱠᱟᱛᱮ, ᱡᱟᱶᱟᱭ ᱚᱠᱟ ᱠᱚᱲᱟ ᱚᱠᱟ ᱞᱮᱠᱟᱱ ᱢᱮᱱᱟᱭᱟ, ᱠᱚᱲᱟ ᱚᱠᱟ ᱞᱮᱠᱟᱱᱤᱡ ᱠᱟᱱᱟᱭ, ᱚᱱᱟ ᱠᱚ ᱢᱚᱡᱽ ᱛᱮ ᱠᱤᱱᱛᱩ ᱡᱟᱡᱽ ᱯᱮ, ᱛᱟᱨᱯᱚᱨᱮ ᱚᱱᱟ ᱦᱤᱥᱟᱹᱵ ᱠᱩᱲᱤ ᱮᱢᱟᱭ ᱯᱮ᱾ ᱟᱨ ᱚᱯᱚᱨ ᱫᱤᱠᱮᱧ ᱢᱮᱱᱟ ᱞᱟᱵᱷ ᱢᱮᱨᱮᱡᱽ, ᱡᱮᱠᱷᱟᱱᱮ ᱠᱚᱲᱟ ᱠᱩᱲᱤ ᱱᱤᱡᱮ ᱠᱩᱥᱤ ᱛᱮᱠᱚ ᱵᱟᱯᱞᱟᱜ ᱠᱟᱱᱟ᱾ ᱛᱚ ᱱᱤᱭᱟᱹ ᱜᱤᱧ ᱢᱮᱱᱟ ᱡᱮ ᱢᱤᱫᱴᱮᱡ ᱠᱩᱲᱤ ᱯᱨᱚᱛᱷᱚᱢ ᱨᱮᱜᱮ ᱪᱮᱫ ᱮ ᱪᱤᱱᱛᱟᱹᱜ ᱠᱟᱱᱟ, ᱦᱮᱸ ᱠᱚᱲᱟ ᱟᱭᱢᱟ ᱥᱚᱢᱚᱭᱮ ᱤᱢᱟᱹᱧ ᱠᱟᱱᱟ, ᱡᱚᱛᱚ ᱴᱷᱤᱠ ᱜᱮᱭᱟ, ᱡᱚᱠᱷᱚᱱ ᱤᱧᱟᱹᱜ ᱨᱤᱪᱟᱨᱡᱽ ᱪᱟᱵᱟᱜ ᱠᱟᱱᱟ ᱠᱚᱲᱟᱧ ᱢᱮᱛᱟᱭ ᱠᱟᱱᱟ, ᱠᱚᱲᱟᱭ ᱨᱤᱪᱟᱨᱡᱽ ᱟᱹᱧ ᱠᱟᱱᱟ, ᱚᱱᱟᱜᱮ ᱢᱮᱱᱫᱟ ᱮᱭ ᱛᱚ ᱤᱧᱟᱹᱜ ᱫᱟᱭᱤᱛᱛᱚᱭ ᱦᱟᱛᱟᱣ ᱫᱟᱲᱮᱭᱟᱜ ᱠᱟᱱᱟ, ᱡᱚᱠᱷᱚᱱ ᱠᱩᱥᱤ ᱧᱟᱯᱟᱢᱚᱜ ᱫᱚᱨᱠᱟᱨ ᱧᱟᱯᱟᱢ ᱫᱟᱲᱮᱭᱟᱜ ᱠᱟᱱᱟ ᱠᱚ, ᱚᱛᱷᱚᱪᱚ ᱠᱚᱲᱟ ᱤᱧ ᱞᱟᱹᱜᱤᱫ ᱮ ᱵᱮᱥᱴ ᱠᱟᱱᱟ᱾ ᱛᱚ ᱱᱚᱰᱮ ᱠᱚᱲᱟ ᱠᱩᱲᱤ ᱱᱤᱭᱟᱹ ᱜᱤᱧ ᱢᱮᱛᱟ ᱠᱚᱣᱟ ᱡᱮ ᱟᱯᱮ ᱱᱤᱡᱮ ᱠᱩᱥᱤ ᱛᱮᱯᱮ ᱵᱟᱯᱞᱟ ᱡᱚᱱᱚᱜ ᱠᱟᱱᱟ, ᱚᱱᱟ ᱢᱟ ᱴᱷᱤᱠ ᱜᱮᱭᱟ, ᱠᱤᱱᱛᱩ ᱱᱤᱭᱟᱹ ᱠᱟᱛᱷᱟ ᱢᱚᱡᱽ ᱛᱮᱯᱮ ᱫᱷᱮᱭᱟᱱ ᱨᱮᱯᱮ ᱫᱚᱦᱚ ᱠᱟᱜᱼᱟ ᱡᱮ ᱞᱟᱵᱷ ᱢᱟᱱᱮ ᱡᱮᱴᱟ ᱵᱚᱱ ᱫᱩᱞᱟᱹᱲᱚᱜ ᱠᱟᱱᱟ, ᱚᱱᱟ ᱫᱩᱞᱟᱹᱲ ᱨᱮᱱᱟᱜ ᱯᱨᱚᱥᱮᱥ ᱟᱨ ᱦᱟᱱᱛᱮ ᱥᱚᱝᱥᱟᱨ ᱡᱤᱵᱚᱱ, ᱱᱤᱭᱟᱹ ᱠᱤᱱᱛᱩ ᱵᱟᱝ ᱢᱤᱫᱼᱟ, ᱥᱚᱢᱯᱩᱨᱱᱚ ᱵᱷᱟᱵᱮ ᱠᱤᱱᱛᱩ ᱟᱞᱟᱫᱟ ᱜᱮᱭᱟ᱾ ᱠᱚᱲᱟ ᱦᱚᱸ ᱚᱸᱰᱮ ᱢᱤᱫᱴᱮᱡ ᱵᱷᱩᱞ ᱫᱷᱟᱨᱚᱱᱟ ᱡᱮ ᱜᱟᱨᱞᱯᱷᱨᱮᱱᱰ ᱨᱤᱪᱟᱨᱡᱽ ᱮ ᱠᱷᱚᱡᱚᱜ ᱠᱟᱱᱟ, ᱡᱟᱦᱟᱱᱟᱜ ᱤᱧ ᱴᱷᱮᱱ ᱠᱷᱚᱡ ᱜᱤᱯᱷᱴ ᱮ ᱠᱷᱚᱡᱚᱜ ᱠᱟᱱᱟ, ᱚᱛᱷᱚᱪᱚᱧ ᱮᱢ ᱫᱟᱲᱮᱭᱟᱭ ᱠᱟᱱ ᱜᱮᱭᱟ, ᱱᱚᱝᱠᱟ ᱠᱟᱛᱮ ᱜᱮ ᱦᱚᱭᱛᱳ ᱯᱚᱨᱚᱵᱚᱨᱛᱤ ᱦᱚᱸ ᱥᱚᱝᱥᱟᱨ ᱡᱤᱵᱚᱱ ᱪᱟᱞᱟᱜᱼᱟ, ᱠᱤᱱᱛᱩ ᱚᱱᱟ ᱫᱚ ᱥᱚᱢᱯᱩᱨᱱᱚ ᱵᱷᱟᱵᱮ ᱰᱤᱯᱷᱟᱨᱮᱱᱴ ᱠᱟᱱᱟ᱾ ᱠᱟᱨᱚᱱ ᱢᱤᱫᱴᱮᱡ ᱠᱟᱛᱷᱟ ᱟᱵᱚ ᱜᱮ ᱢᱚᱡᱽ ᱛᱮ ᱟᱵᱚᱣᱟᱜ ᱠᱷᱮᱭᱟᱞ ᱨᱮᱜᱮ ᱫᱚᱦᱚ ᱫᱚᱨᱠᱟᱨ ᱡᱮ ᱛᱮᱦᱮᱧ ᱡᱩᱫᱤ ᱜᱟᱨᱞᱯᱷᱨᱮᱱᱰ ᱥᱟᱛᱮ ᱵᱚᱱ ᱫᱟᱬᱟᱱ ᱠᱷᱟᱡ, ᱡᱟᱦᱟᱸᱭ ᱡᱩᱫᱤ ᱠᱚ ᱢᱮᱛᱟ ᱵᱚᱱ ᱠᱷᱟᱡ ᱡᱮ ᱚᱠᱚᱭ ᱠᱟᱱᱟᱭ, ᱚᱵᱚᱥᱥᱳᱭ ᱛᱮᱵᱚᱱ ᱞᱟᱹᱭ ᱫᱟᱲᱮᱭᱟᱜᱼᱟ ᱡᱮ ᱜᱟᱨᱞᱯᱷᱨᱮᱱᱰ ᱠᱟᱱᱟᱭ, ᱠᱤᱱᱛᱩ ᱯᱚᱨᱚᱵᱚᱨᱛᱤ ᱡᱚᱠᱷᱚᱱ ᱟᱢᱮᱢ ᱵᱟᱹᱦᱩᱭᱮᱭᱟ, ᱚᱨᱛᱷᱟᱛ ᱮᱢ ᱵᱟᱯᱞᱟ ᱟᱹᱜᱩᱭᱮᱭᱟ, ᱤᱧ ᱡᱚᱠᱷᱚᱡ ᱠᱤᱱᱛᱩ ᱠᱚᱭ ᱡᱩᱫᱤ ᱠᱚ ᱠᱩᱞᱤᱭᱮ ᱠᱷᱟᱡ ᱡᱮ ᱚᱠᱚᱭ ᱦᱩᱭᱩᱜᱼᱟ, ᱤᱧ ᱡᱚᱠᱷᱚᱡ ᱫᱚ ᱵᱟᱢ ᱞᱟᱹᱭ ᱫᱟᱲᱮᱭᱟᱭᱟ ᱡᱮ ᱜᱟᱨᱞᱯᱷᱨᱮᱱᱰ ᱠᱟᱱᱟᱭ, ᱤᱧ ᱡᱚᱠᱷᱚᱡ ᱫᱚ ᱚᱵᱚᱥᱥᱳᱭ ᱜᱮ ᱞᱟᱹᱭ ᱞᱟᱜᱟᱜᱼᱟ ᱠᱤᱱᱛᱩ ᱵᱟᱹᱦᱩ ᱠᱟᱱᱟᱭ᱾ ᱯᱷᱚᱞᱮ ᱱᱤᱭᱟᱹ ᱨᱮᱱᱟᱜ ᱠᱤᱱᱛᱩ ᱯᱟᱨᱴ ᱠᱤᱱᱛᱩ ᱡᱩᱫᱟᱹ ᱜᱮᱭᱟ, ᱡᱮ ᱟᱵᱚᱣᱟᱜ ᱜᱟᱨᱞᱯᱷᱨᱮᱱᱰ ᱞᱟᱭᱤᱯᱷ ᱨᱮᱱᱟᱜ ᱯᱟᱨᱴ, ᱵᱟᱹᱦᱩ ᱞᱟᱭᱤᱯᱷ ᱨᱮᱱᱟᱜ ᱯᱟᱨᱴ ᱠᱤᱱᱛᱩ ᱡᱩᱫᱟᱹ ᱜᱮᱭᱟ᱾ ᱜᱟᱨᱞᱯᱷᱨᱮᱱᱰ ᱞᱟᱭᱤᱯᱷ ᱨᱮ ᱪᱮᱫ, ᱠᱩᱲᱤ ᱟᱭᱟᱜ ᱚᱲᱟᱜ ᱨᱮ ᱛᱟᱦᱮᱱ ᱠᱟᱱᱟᱭ, ᱟᱢᱟᱜ ᱚᱲᱟᱜ ᱨᱮᱢ ᱛᱟᱦᱮᱱ ᱠᱟᱱᱟ, ᱢᱤᱫ ᱫᱤᱱ ᱱᱚᱜᱼᱚᱭ ᱵᱟᱢ ᱡᱚᱢ ᱮᱫᱟ ᱫᱟᱠᱟ, ᱚᱲᱟᱜ ᱨᱮ ᱫᱟᱠᱟ ᱵᱟᱝ ᱦᱩᱭᱩᱜ ᱠᱟᱱᱟ, ᱴᱷᱤᱠ ᱜᱮᱭᱟ, ᱚᱱᱠᱟ ᱠᱟᱛᱮ ᱪᱟᱞᱟᱜ ᱠᱟᱱ ᱜᱮᱭᱟ ᱫᱤᱱ, ᱠᱤᱱᱛᱩ ᱯᱚᱨᱚᱵᱚᱨᱛᱤ ᱩᱱᱤ ᱠᱩᱲᱤ ᱡᱚᱠᱷᱚᱱ ᱟᱢ ᱴᱷᱮᱱ ᱮᱢ ᱟᱹᱜᱩᱭᱮᱭᱟ, ᱥᱚᱢᱯᱩᱨᱱᱚ ᱫᱟᱭᱤᱛᱛᱚ ᱠᱤᱱᱛᱩ ᱟᱢ ᱴᱷᱮᱱ ᱢᱮᱱᱟᱜᱼᱟ᱾ ᱠᱟᱨᱚᱱ ᱩᱱᱤᱭᱟᱜ ᱠᱤᱪᱨᱤᱡ ᱛᱷᱮᱠᱮ ᱡᱟᱢᱟ ᱠᱟᱯᱚᱲ ᱡᱟ ᱫᱚᱨᱠᱟᱨ, ᱥᱚᱢᱚᱥᱛᱚ ᱪᱟᱯ ᱟᱢ ᱴᱷᱮᱱ, ᱩᱱᱤ ᱨᱩᱣᱟᱹ ᱦᱟᱹᱥᱩ ᱡᱟ ᱦᱩᱭᱩᱜ ᱠᱟᱱᱟ, ᱚᱱᱟ ᱨᱮᱱᱟᱜ ᱪᱟᱯ ᱟᱢ ᱴᱷᱮᱱ, ᱯᱨᱚᱛᱛᱮᱠᱴᱤ ᱡᱤᱱᱤᱥ ᱠᱤᱱᱛᱩ ᱟᱢ ᱴᱷᱮᱱ ᱡᱚᱠᱷᱚᱱ ᱫᱟᱭᱤᱛᱛᱚ ᱛᱟᱦᱮᱱᱟ᱾ ᱛᱚ ᱢᱤᱫᱴᱮᱡ ᱠᱩᱲᱤ ᱡᱚᱠᱷᱚᱱ ᱠᱚᱲᱟ ᱴᱷᱮᱡ ᱪᱟᱞᱟᱜ ᱠᱟᱱᱟ, ᱠᱚᱲᱟ ᱛᱚ ᱟᱨ ᱠᱩᱲᱤ ᱴᱷᱮᱡ ᱜᱷᱟᱹᱨᱫᱤ ᱡᱟᱶᱟᱭ ᱫᱚ ᱵᱟᱭ ᱪᱟᱞᱟᱜ ᱠᱟᱱᱟ, ᱠᱩᱲᱤ ᱢᱤᱫᱴᱮᱡ ᱠᱚᱲᱟ ᱴᱷᱮᱡ ᱪᱟᱞᱟᱜ ᱠᱟᱱᱟ, ᱠᱤᱱᱛᱩ ᱯᱚᱨᱚᱵᱚᱨᱛᱤ ᱦᱚᱸ ᱱᱚᱰᱮ ᱧᱮᱞᱚᱜ ᱠᱟᱱᱟ ᱱᱩᱠᱤᱱ ᱢᱚᱫᱽᱫᱷᱮ ᱠᱤᱱᱛᱩ ᱟᱭᱢᱟ ᱠᱤᱪᱷᱩ ᱰᱤᱵᱷᱳᱨᱥ ᱯᱨᱚᱠᱨᱤᱭᱟ ᱠᱤᱱᱛᱩ ᱪᱟᱞᱟᱜ ᱠᱟᱱᱟ, ᱢᱟᱱᱮ ᱵᱤᱪᱷᱤᱱᱱᱚ ᱵᱟᱨ ᱯᱮ ᱫᱤᱱ᱾ ᱛᱚ ᱱᱚᱰᱮ ᱧᱮᱞ ᱞᱮᱠᱷᱟᱡ ᱡᱮ ᱢᱤᱫᱴᱮᱡ ᱠᱩᱲᱤ ᱡᱚᱠᱷᱚᱱ ᱢᱤᱫᱴᱮᱡ ᱠᱚᱲᱟ ᱴᱷᱮᱡ ᱯᱮ ᱪᱟᱞᱟᱜ ᱠᱟᱱᱟ, ᱩᱱᱤ ᱴᱷᱮᱡ ᱚᱠᱟ ᱞᱮᱠᱟ ᱯᱷᱟᱭᱱᱟᱱᱥᱤᱭᱟᱞ ᱱᱚᱞᱮᱡᱽ ᱢᱮᱱᱟᱜ ᱛᱟᱭᱟ, ᱚᱨᱛᱷᱟᱛ ᱢᱟᱱᱮ ᱴᱟᱠᱟ ᱯᱚᱭᱥᱟ ᱨᱮᱱᱟᱜ ᱚᱠᱟ ᱦᱤᱥᱟᱹᱵ ᱱᱚᱞᱮᱡᱽ ᱢᱮᱱᱟᱜ ᱛᱟᱭᱟ, ᱚᱱᱟ ᱠᱟᱱᱟ ᱢᱮᱱ᱾ ᱛᱤᱦᱤᱧ ᱩᱱᱤ ᱴᱷᱮᱡ ᱛᱤᱱᱟᱹᱜ ᱯᱚᱭᱥᱟ ᱢᱮᱱᱟᱜᱼᱟ ᱵᱟᱹᱱᱩᱜᱼᱟ, ᱚᱱᱟ ᱫᱚ ᱤᱢᱯᱚᱨᱴᱮᱱᱴ ᱵᱟᱝ ᱠᱟᱱᱟ, ᱠᱤᱱᱛᱩ ᱩᱱᱤᱭᱟᱜ ᱯᱚᱭᱥᱟ ᱚᱠᱟ ᱞᱮᱠᱟ ᱢᱮᱱᱮᱡᱽᱢᱮᱱᱴ ᱮ ᱪᱮᱫ ᱠᱟᱫᱟ ᱥᱮ ᱵᱟᱝ ᱴᱷᱤᱠ ᱢᱚᱛᱚ, ᱚᱱᱟ ᱠᱟᱱᱟ ᱦᱚᱪᱪᱷᱮ ᱩᱱᱤ ᱴᱷᱮᱡ ᱢᱮᱱ ᱜᱩᱨᱩᱛᱛᱚᱯᱩᱨᱱᱚ ᱢᱤᱫᱴᱮᱡ ᱠᱚᱲᱟ ᱴᱷᱮᱡ᱾ ᱛᱮᱦᱮᱧ ᱛᱟᱦᱮᱱ ᱵᱟᱝ ᱛᱟᱦᱮᱱ, ᱠᱤᱱᱛᱩ ᱩᱱᱤ ᱴᱷᱤᱠ ᱮ ᱡᱚᱜᱟᱲ ᱫᱟᱲᱮᱭᱟᱜᱼᱟ᱾ ᱡᱮ ᱠᱤᱪᱷᱩ ᱡᱟᱭᱜᱟ ᱪᱮᱫ ᱧᱮᱞᱚᱜ ᱠᱟᱱᱟ ᱡᱮ ᱠᱚᱲᱟ ᱵᱤᱫᱮᱥ ᱠᱚ ᱪᱟᱞᱟᱜ ᱠᱟᱱᱟ ᱠᱚ ᱚᱲᱟᱜ ᱨᱮᱱᱟᱜ ᱥᱚᱝᱥᱟᱨ ᱪᱟᱞᱟᱣ ᱞᱟᱹᱜᱤᱫ, ᱚᱸᱰᱮ ᱯᱚᱭᱥᱟ ᱠᱷᱚᱡ ᱠᱚ ᱠᱟᱹᱢᱤ ᱟᱹᱜᱩᱭᱮᱫᱟ ᱠᱚ, ᱚᱲᱟᱜ ᱨᱮᱠᱚ ᱠᱷᱚᱨᱚᱪ ᱪᱟᱵᱟᱭ ᱫᱟᱠᱚ, ᱟᱵᱟᱨ ᱵᱤᱫᱮᱥ ᱠᱚ ᱪᱟᱞᱟᱜ ᱠᱟᱱᱟ, ᱟᱵᱟᱨ ᱠᱚ ᱠᱟᱹᱢᱤ ᱟᱹᱜᱩᱭᱮᱫᱟ, ᱚᱱᱠᱟ ᱠᱟᱛᱮ ᱜᱮ ᱠᱤᱱᱛᱩ ᱩᱱᱠᱩᱣᱟᱜ ᱪᱟᱞᱟᱜ ᱠᱟᱱᱟ᱾ ᱛᱚ ᱱᱚᱰᱮ ᱢᱚᱡᱽ ᱛᱮᱜᱮ ᱠᱷᱮᱭᱟᱞ ᱫᱚᱦᱚ ᱞᱟᱜᱟᱜᱼᱟ ᱡᱮ ᱢᱤᱫᱴᱮᱡ ᱠᱚᱲᱟ ᱡᱚᱠᱷᱚᱱ ᱵᱟᱨᱦᱮ ᱡᱩᱫᱤ ᱪᱟᱞᱟᱜ ᱠᱷᱟᱡ, ᱡᱚᱠᱷᱚᱱ ᱩᱱᱤ ᱢᱚᱴᱟ ᱴᱟᱠᱟ ᱞᱟᱜᱟᱣᱟᱭ ᱠᱟᱱᱟ, ᱚᱱᱟ ᱦᱤᱥᱟᱹᱵ ᱩᱫᱽᱫᱮᱥᱥᱚ ᱛᱮ ᱪᱟᱞᱟᱜ ᱠᱟᱱᱟ ᱡᱮ ᱚᱱᱟ ᱴᱟᱠᱟ ᱩᱱᱤ ᱵᱟᱨᱦᱮ ᱠᱷᱚᱡ ᱠᱟᱹᱢᱤ ᱟᱹᱜᱩᱭᱮᱫᱟ, ᱯᱚᱨᱚᱵᱚᱨᱛᱤ ᱱᱚᱰᱮ ᱚᱲᱟᱜ ᱨᱮ ᱢᱤᱫᱴᱮᱡ ᱠᱟᱹᱢᱤ ᱨᱮ ᱞᱟᱜᱟᱣᱟ, ᱚᱱᱟ ᱦᱤᱥᱟᱹᱵ ᱛᱮ, ᱚᱱᱟ ᱩᱫᱽᱫᱮᱥᱥᱚ ᱛᱮ ᱵᱟᱨᱦᱮ ᱪᱟᱞᱟᱜ ᱠᱟᱱᱟ, ᱥᱮ ᱵᱟᱨᱦᱮ ᱠᱷᱚᱡ ᱠᱟᱹᱢᱤ ᱟᱹᱜᱩᱭᱮᱫᱟ ᱯᱚᱭᱥᱟ, ᱚᱲᱟᱜ ᱨᱮ ᱠᱷᱚᱨᱚᱪ ᱩᱛᱟᱹᱨ ᱫᱟ, ᱟᱵᱟᱨ ᱪᱟᱵᱟᱜ ᱠᱟᱱᱟ ᱯᱚᱭᱥᱟ, ᱟᱵᱟᱨᱮ ᱪᱟᱞᱟᱜ ᱠᱟᱱᱟ ᱠᱟᱹᱢᱤ, ᱥᱮ ᱚᱱᱟ ᱩᱫᱽᱫᱮᱥᱥᱚ ᱦᱟᱛᱟᱣ ᱠᱟᱛᱮ ᱠᱤᱱᱛᱩ ᱩᱱᱤ ᱪᱟᱞᱟᱜ ᱠᱟᱱᱟ᱾ ᱛᱚ ᱚᱱᱠᱟ ᱠᱟᱛᱮ ᱡᱩᱫᱤ ᱪᱟᱞᱟᱜ ᱠᱷᱟᱡ, ᱛᱟᱦᱚᱞᱮ ᱤᱧ ᱢᱮᱱᱟ ᱡᱮ ᱱᱤᱛ ᱦᱚᱸ ᱯᱷᱟᱭᱱᱟᱱᱥᱤᱭᱟᱞ ᱱᱚᱞᱮᱡᱽ ᱩᱱᱤ ᱴᱷᱮᱡ ᱠᱤᱱᱛᱩ ᱴᱷᱤᱠ ᱢᱚᱛᱚ ᱵᱟᱝ ᱦᱮᱡ ᱠᱟᱱᱟ᱾ ᱠᱟᱨᱚᱱ ᱱᱚᱝᱠᱟ ᱠᱟᱛᱮ ᱫᱚ ᱥᱟᱨᱟ ᱡᱤᱵᱚᱱ ᱟᱯᱮᱭᱟᱜ ᱞᱟᱭᱤᱯᱷ ᱫᱚ ᱠᱤᱱᱛᱩ ᱵᱟᱝ ᱠᱟᱴᱟᱜᱼᱟ᱾ ᱯᱷᱚᱞᱮ ᱠᱩᱲᱤ ᱦᱚᱸ ᱪᱮᱫ ᱦᱩᱭᱩᱜ ᱠᱟᱱᱟ, ᱮᱴᱟᱜ ᱥᱮᱫ ᱢᱚᱱᱳᱡᱳᱜᱤ ᱦᱩᱭ ᱪᱟᱵᱟᱜ ᱠᱟᱱᱟᱭ᱾ ᱠᱟᱨᱚᱱ ᱠᱩᱲᱤᱭᱟᱜ ᱦᱚᱸ ᱢᱤᱫᱴᱮᱱ ᱢᱟᱭᱤᱱᱰᱥᱮᱴ ᱢᱮᱱᱟᱜᱼᱟ ᱡᱮ ᱛᱤᱦᱤᱧ ᱡᱟᱦᱟᱸ ᱞᱮᱠᱟ ᱜᱮ ᱠᱚᱲᱟ ᱪᱟᱹᱴᱩᱣᱟᱹ ᱢᱟᱹᱴᱩᱣᱟᱹ ᱡᱮᱨᱚᱠᱚᱢ ᱦᱩᱭ ᱦᱚᱪᱚ ᱠᱮᱫ, ᱥᱮᱴᱟ ᱫᱚ ᱤᱧᱟᱹᱜ ᱞᱟᱹᱭ ᱨᱮᱱᱟᱜ ᱠᱟᱛᱷᱟ ᱫᱚ ᱵᱟᱛᱨᱟ ᱵᱟᱝ ᱠᱟᱱᱟ᱾ ᱡᱮ ᱛᱤᱦᱤᱧ ᱢᱤᱫᱴᱮᱡ ᱠᱩᱲᱤ ᱦᱚᱸ ᱢᱮᱱᱟ ᱡᱮ ᱤᱧ ᱡᱟᱦᱟᱸᱭ ᱴᱷᱮᱱ ᱪᱟᱞᱟᱣ ᱠᱟᱱᱟ, ᱢᱤᱫᱴᱮᱡ ᱫᱟᱭᱤᱛᱛᱚᱥᱤᱞ ᱡᱟᱛᱮ ᱤᱧ ᱨᱮᱱ ᱡᱟᱶᱟᱭᱮ ᱦᱩᱭᱩᱜ, ᱚᱱᱟ ᱫᱟᱭᱤᱛᱛᱚᱥᱤᱞ ᱠᱤᱱᱛᱩ ᱠᱚᱲᱟ ᱴᱷᱮᱱ ᱦᱚᱸ ᱛᱟᱦᱮᱱ ᱫᱚᱨᱠᱟᱨ᱾ ᱟᱨ ᱠᱩᱲᱤᱭᱟᱜ ᱦᱚᱸ ᱢᱤᱫᱴᱮᱡ ᱟᱥᱟ ᱛᱟᱦᱮᱱᱟ ᱡᱮ ᱤᱧ ᱨᱮᱱ ᱡᱟᱶᱟᱭ ᱨᱮᱸᱜᱮᱡ ᱜᱮ ᱥᱮ ᱠᱤᱥᱟᱹᱬ ᱜᱮ, ᱚᱱᱟ ᱫᱚ ᱤᱱᱟᱹᱜ ᱢᱮᱴᱟᱨ ᱫᱚ ᱵᱟᱝ ᱠᱟᱱᱟ, ᱠᱤᱱᱛᱩ ᱡᱟᱛᱮ ᱫᱟᱭᱤᱛᱛᱚᱥᱤᱞ ᱢᱤᱫᱴᱮᱡ ᱵᱷᱟᱵᱮ ᱠᱤᱱᱛᱩ ᱩᱱᱤ ᱴᱷᱮᱱ ᱯᱟᱨᱴ ᱛᱟᱦᱮᱱ᱾ ᱛᱚ ᱚᱸᱰᱮ ᱠᱚᱲᱟ ᱠᱚ ᱧᱮᱞᱚᱜ ᱠᱟᱱᱟ ᱡᱮ ᱵᱟᱹᱦᱩ ᱠᱩᱲᱤ ᱚᱲᱟᱜ ᱨᱮ ᱢᱮᱱᱟᱭᱟ, ᱟᱢ ᱫᱚ ᱮᱴᱟᱜ ᱥᱮᱫ ᱮᱢ ᱪᱟᱞᱟᱜ ᱠᱟᱱᱟ, ᱜᱟᱛᱮ ᱮᱢ ᱪᱟᱞᱟᱜ ᱠᱟᱱᱟ, ᱵᱟᱯᱞᱟ ᱚᱲᱟᱜ ᱮᱢ ᱪᱟᱞᱟᱜ ᱠᱟᱱᱟ ᱱᱩᱭ ᱫᱚᱦᱚ ᱠᱟᱛᱮ᱾ ᱟᱨ ᱵᱮᱥᱤᱨ ᱵᱷᱟᱜᱽ ᱦᱚᱸ ᱧᱮᱞᱚᱜ ᱠᱟᱱᱟ ᱡᱮ ᱛᱤᱦᱤᱧ ᱜᱟᱯᱟ ᱨᱮᱱ ᱠᱟᱹᱴᱤᱡ ᱠᱟᱹᱴᱤᱡ ᱜᱤᱫᱽᱨᱟᱹ ᱯᱮ ᱵᱟᱯᱞᱟᱜ ᱠᱟᱱᱟ᱾ ᱟᱪᱪᱷᱟ, ᱱᱤᱭᱟᱹ ᱫᱚ ᱵᱟᱯᱞᱟ ᱨᱮᱱᱟᱜ ᱵᱚᱭᱚᱥ ᱠᱟᱱ ᱛᱟᱯᱮᱭᱟ? ᱚᱵᱚᱥᱥᱳᱭ ᱵᱟᱝ ᱠᱟᱱ ᱛᱟᱯᱮᱭᱟ᱾ ᱫᱩᱞᱟᱹᱲᱚᱜ ᱠᱟᱱᱟ ᱯᱮ, ᱫᱩᱞᱟᱹᱲᱚᱜ ᱯᱮ, ᱠᱤᱪᱷᱩ ᱴᱟᱭᱤᱢ ᱢᱚᱡᱽ ᱛᱮ ᱛᱟᱦᱮᱱ ᱯᱮ᱾ ᱛᱚ ᱱᱚᱰᱮ ᱠᱚᱲᱟ ᱠᱚ ᱱᱤᱭᱟᱹ ᱜᱤᱧ ᱢᱮᱛᱟ ᱯᱮᱭᱟ ᱡᱮ ᱚᱠᱚᱭ ᱞᱟᱵᱷ ᱢᱮᱨᱮᱡᱽ ᱠᱟᱛᱮ ᱯᱮ ᱦᱟᱛᱟᱣ ᱮᱫᱟ, ᱴᱷᱤᱠ ᱜᱮᱭᱟ᱾ ᱛᱚ ᱞᱟᱵᱷ ᱢᱮᱨᱮᱡᱽ ᱢᱟᱱᱮ ᱱᱤᱭᱟᱹ ᱫᱚ ᱟᱞᱚ ᱯᱮ ᱢᱮᱱᱟ ᱡᱮ ᱫᱩᱞᱟᱹᱲ ᱨᱮᱱᱟᱜ ᱯᱨᱚᱥᱮᱥ ᱟᱨ ᱥᱚᱝᱥᱟᱨ ᱡᱤᱵᱚᱱ ᱱᱤᱭᱟᱹ ᱫᱚ ᱠᱤᱱᱛᱩ ᱢᱤᱫ ᱜᱮᱭᱟ, ᱥᱚᱢᱯᱩᱨᱱᱚ ᱵᱷᱟᱵᱮ ᱟᱞᱟᱫᱟ ᱜᱮᱭᱟ᱾ ᱛᱮᱦᱮᱧ ᱟᱢ ᱢᱤᱫᱴᱮᱡ ᱠᱩᱲᱤᱭᱟᱜ ᱨᱤᱪᱟᱨᱡᱽ ᱮᱢ ᱮᱢ ᱫᱟᱲᱮᱭᱟᱜ ᱠᱟᱱᱟ, ᱡᱟᱦᱟᱱᱟᱜ ᱜᱤᱯᱷᱴ ᱮᱢ ᱮᱢᱟᱭ ᱠᱟᱱᱟ, ᱛᱟᱨ ᱢᱟᱱᱮ ᱡᱮ ᱟᱢᱟᱜ ᱥᱚᱝᱥᱟᱨ ᱞᱟᱭᱤᱯᱷ ᱢᱚᱡᱽ ᱛᱮ ᱪᱟᱞᱟᱜᱼᱟ, ᱢᱚᱡᱽ ᱛᱮᱢ ᱴᱟᱱᱟᱣ ᱫᱟᱲᱮᱭᱟᱜᱼᱟ, ᱚᱱᱟ ᱫᱚ ᱠᱤᱱᱛᱩ ᱱᱤᱨᱵᱷᱚᱨ ᱵᱟᱝ ᱦᱩᱭᱩᱜᱼᱟ, ᱚᱱᱟ ᱫᱚ ᱡᱩᱫᱟᱹᱱ ᱯᱨᱚᱥᱮᱥ ᱨᱮ᱾ ᱟᱨ ᱠᱩᱲᱤ ᱦᱚᱸᱧ ᱢᱮᱛᱟ ᱯᱮᱭᱟ, ᱛᱮᱦᱮᱧ ᱡᱚᱠᱷᱚᱱ ᱢᱤᱫᱴᱮᱡ ᱠᱚᱲᱟ ᱯᱮ ᱵᱟᱪᱷᱟᱣᱮᱭᱟ ᱯᱮ, ᱩᱱᱤᱭᱟᱜ ᱪᱮᱫ ᱞᱮᱠᱟ ᱜᱩᱱ ᱢᱮᱱᱟᱜ ᱛᱟᱭᱟ, ᱚᱱᱟ ᱫᱚ ᱤᱱᱟᱹᱜ ᱯᱮ ᱧᱮᱞ ᱮᱫᱟ ᱥᱮ ᱵᱟᱯᱮ ᱧᱮᱞ ᱮᱫᱟ, ᱠᱤᱱᱛᱩ ᱯᱷᱟᱭᱱᱟᱱᱥᱤᱭᱟᱞ ᱱᱚᱞᱮᱡᱽ, ᱡᱮᱠᱷᱟᱱᱮ ᱩᱱᱤ ᱠᱚᱲᱟ ᱢᱤᱫᱴᱮᱡ ᱟᱪᱚᱨᱚᱱ ᱫᱚᱯᱮ ᱧᱮᱞ ᱛᱟᱭ ᱜᱮᱭᱟ᱾ ᱛᱤᱦᱤᱧ ᱢᱤᱫᱴᱮᱡ ᱠᱚᱲᱟ ᱟᱢ ᱥᱟᱛᱮ ᱛᱤᱱᱟᱹᱜ ᱫᱷᱚᱢᱮ ᱧᱟᱯᱟᱢᱚᱜ ᱠᱟᱱᱟ, ᱛᱤᱱᱟᱹᱜ ᱫᱷᱚᱢᱮᱢ ᱦᱚᱦᱚᱣᱟᱭ ᱠᱟᱱᱟ, ᱪᱟᱞᱟᱜ ᱠᱟᱱᱟ, ᱚᱱᱟ ᱫᱚ ᱢᱮᱴᱟᱨ ᱵᱟᱝ ᱠᱟᱱᱟ᱾ ᱛᱤᱦᱤᱧ ᱩᱱᱤ ᱠᱚᱲᱟ ᱡᱚᱠᱷᱚᱱ ᱫᱟᱭᱤᱛᱛᱚ ᱦᱮᱡ ᱟᱭᱟ ᱡᱮ ᱵᱟᱝ, ᱜᱟᱯᱟ ᱩᱱᱤ ᱠᱩᱲᱤ ᱡᱚᱠᱷᱚᱱ ᱤᱧᱤᱧ ᱫᱚᱦᱚᱭᱮᱭᱟ, ᱤᱧ ᱡᱚᱠᱷᱚᱱ ᱠᱤᱱᱛᱩ ᱟᱭᱢᱟ ᱚᱵᱷᱟᱵᱽ ᱠᱤᱪᱷᱩ ᱛᱟᱦᱮᱱᱟ᱾ ᱯᱷᱚᱞᱮ ᱩᱱᱤ ᱠᱚᱲᱟ ᱪᱮᱫ ᱦᱩᱭᱩᱜᱼᱟ, ᱟᱢ ᱥᱟᱛᱮ ᱛᱤᱱᱟᱹᱜ ᱫᱷᱚᱢᱮ ᱧᱟᱯᱟᱢᱚᱜ ᱠᱟᱱᱟ ᱥᱮ ᱵᱟᱭ ᱧᱟᱯᱟᱢᱚᱜ ᱠᱟᱱᱟ, ᱚᱱᱟ ᱫᱚ ᱤᱢᱯᱚᱨᱴᱮᱱᱴ ᱫᱚ ᱵᱟᱭ ᱮᱢᱟ᱾ ᱠᱤᱱᱛᱩ ᱩᱱᱤ ᱠᱷᱚᱡ ᱡᱟᱹᱥᱛᱤ ᱚᱱᱟ ᱫᱷᱮᱭᱟᱱ ᱫᱷᱟᱨᱚᱱᱟ ᱛᱟᱦᱮᱱ ᱛᱟᱭᱟ ᱡᱮ ᱜᱟᱯᱟ ᱡᱚᱠᱷᱚᱱᱤᱧ ᱟᱹᱜᱩᱭᱟ, ᱩᱱᱤ ᱡᱟᱛᱮ ᱚᱵᱷᱟᱵᱽ ᱨᱮ ᱵᱟᱝ ᱛᱟᱦᱮᱱ ᱦᱩᱭᱩᱜ ᱛᱟᱭ, ᱚᱱᱟ ᱞᱟᱹᱜᱤᱫ ᱠᱤᱱᱛᱩ ᱩᱱᱤ ᱟᱢ ᱠᱷᱚᱡ ᱥᱟᱺᱜᱤᱧ ᱥᱟᱺᱜᱤᱧᱮ ᱛᱟᱦᱮᱱᱟ᱾ ᱚᱱᱟ ᱠᱚ ᱚᱵᱷᱟᱵᱽ ᱠᱤᱱᱛᱩ ᱚᱴᱳᱢᱮᱴᱤᱠ ᱩᱱᱤ ᱜᱷᱟᱹᱴᱛᱤ ᱡᱮ ᱢᱮᱱᱟᱜᱼᱟ, ᱚᱱᱟ ᱠᱚ ᱠᱤᱱᱛᱩ ᱯᱩᱨᱚᱱ ᱨᱮᱱᱟᱜ ᱪᱮᱥᱴᱟᱭᱟ᱾ ᱟᱨ ᱡᱩᱫᱤ ᱱᱤᱭᱟᱹ ᱠᱚ ᱫᱷᱮᱭᱟᱱ ᱫᱷᱟᱨᱚᱱᱟ, ᱱᱤᱭᱟᱹ ᱠᱚ ᱟᱪᱚᱨᱚᱱ ᱡᱩᱫᱤ ᱩᱱᱤ ᱠᱚᱲᱟ ᱴᱷᱮᱱ ᱮᱢ ᱧᱮᱞ ᱠᱷᱟᱡ, ᱛᱟᱦᱚᱞᱮ ᱩᱱᱤ ᱠᱚᱲᱟ ᱡᱟᱦᱟᱸ ᱞᱮᱠᱟ ᱜᱮ ᱦᱩᱭ ᱦᱚᱪᱚ ᱜᱮ, ᱟᱢ ᱞᱟᱹᱜᱤᱫ ᱠᱤᱱᱛᱩᱭ ᱯᱟᱨᱯᱷᱮᱠᱴ ᱠᱟᱱᱟ᱾ ᱟᱨ ᱩᱱᱤ ᱠᱚᱲᱟ ᱡᱩᱫᱤ ᱡᱚᱛᱚ ᱠᱟᱡᱽ ᱠᱟᱹᱢᱤ ᱟᱭᱟᱜ ᱵᱟᱹᱜᱤ ᱠᱟᱛᱮ ᱟᱢ ᱥᱟᱛᱮ ᱧᱟᱯᱟᱢ ᱴᱷᱮᱡ ᱜᱮ ᱡᱩᱫᱤ ᱤᱢᱯᱚᱨᱴᱮᱱᱴ ᱠᱟᱱ ᱛᱟᱭ, ᱛᱟᱦᱚᱞᱮ ᱠᱤᱱᱛᱩ ᱡᱟᱹᱥᱛᱤᱨ ᱵᱷᱟᱜᱽ ᱜᱮᱯᱮ ᱧᱮᱞᱟ ᱡᱮ ᱯᱚᱨᱚᱵᱚᱨᱛᱤ ᱠᱤᱱᱛᱩ ᱥᱚᱢᱚᱥᱥᱟ ᱦᱩᱭ ᱛᱟᱱᱟᱜ ᱫᱚᱨᱠᱟᱨ, ᱯᱚᱨᱚᱵᱚᱨᱛᱤ ᱠᱤᱱᱛᱩ ᱥᱚᱢᱚᱥᱥᱟ ᱠᱤᱱᱛᱩ ᱦᱩᱭ ᱛᱟᱱᱟᱜᱚᱜᱼᱟ᱾ ᱛᱚ ᱱᱤᱭᱟᱹ ᱠᱚᱜᱮ ᱯᱮ ᱧᱮᱞᱟ ᱡᱮ ᱩᱱᱤ ᱠᱚᱲᱟ ᱟᱢ ᱡᱚᱠᱷᱚᱱᱮ ᱫᱚᱦᱚ ᱢᱮᱭᱟ ᱚᱨᱤᱡᱤᱱᱟᱞ ᱜᱮ, ᱟᱢ ᱥᱟᱛᱮ ᱤᱱᱟᱹᱜ ᱠᱤᱱᱛᱩ ᱧᱟᱯᱟᱢ ᱫᱚ ᱵᱟᱭ ᱮᱢᱟᱢᱟ᱾ ᱩᱱᱤ ᱯᱨᱚᱛᱷᱚᱢ ᱱᱤᱭᱟᱹ ᱜᱮ ᱢᱮᱱᱟ, ᱡᱚᱠᱷᱚᱱ ᱩᱱᱤ ᱰᱟᱭᱨᱮᱠᱴ ᱤᱧ ᱟᱹᱜᱩᱭᱮᱭᱟᱹᱧ, ᱤᱧ ᱡᱚᱠᱷᱚᱱ ᱡᱟᱛᱮ ᱥᱚᱢᱚᱥᱥᱟ ᱵᱟᱝ ᱦᱤᱡᱩᱜᱼᱟ ᱟᱞᱮᱭᱟᱜ ᱞᱟᱭᱤᱯᱷ ᱨᱮ, ᱚᱱᱟ ᱠᱚᱜᱮ ᱡᱟᱹᱥᱛᱤ ᱫᱷᱮᱭᱟᱱᱮ ᱮᱢᱟ᱾ ᱛᱟᱭ ᱠᱚᱭ ᱫᱤᱱ ᱟᱢ ᱥᱟᱛᱮ ᱛᱤᱱᱟᱹᱜ ᱫᱷᱟᱣ ᱧᱟᱯᱟᱢᱚᱜ ᱠᱟᱱᱟ, ᱚᱱᱟ ᱪᱚᱴ ᱨᱮ ᱰᱤᱯᱮᱱᱰ ᱫᱚ ᱵᱟᱭ ᱦᱟᱛᱟᱣᱟ᱾ ᱟᱨ ᱡᱮᱦᱮᱛᱩ ᱟᱨ ᱢᱤᱫᱴᱮᱡ ᱠᱚᱲᱟ ᱮᱴᱟᱜ ᱚᱲᱟᱜ ᱴᱷᱮᱡ ᱯᱮ ᱪᱟᱞᱟᱜ ᱠᱟᱱᱟ, ᱯᱚᱨᱤᱵᱟᱨ ᱴᱷᱮᱡ, ᱚᱵᱚᱥᱥᱳᱭ ᱩᱱᱤᱭᱟᱜ ᱯᱚᱨᱤᱵᱟᱨ ᱨᱮᱱᱟᱜ ᱵᱮᱠᱜᱨᱟᱣᱩᱱᱰ ᱯᱮ ᱧᱮᱞᱟ ᱡᱮ ᱚᱠᱟ ᱞᱮᱠᱟᱱᱟ ᱵᱟᱝ ᱠᱟᱱᱟ᱾ ᱛᱚ ᱱᱚᱰᱮ ᱜᱤᱧ ᱫᱚᱦᱚᱭᱮᱫᱟ᱾